ᱥᱟᱱᱟᱢ ᱠᱷᱚᱱ ᱢᱟᱲᱟᱝ ᱨᱮ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧ ᱫᱚ ᱫᱟᱬᱟ ᱫᱟᱬᱟ ᱛᱮ ᱱᱚᱛᱮ ᱵᱩᱨᱩ ᱟᱲᱮ ᱥᱮᱫ ᱤᱧ ᱦᱮᱡ ᱮᱱᱟ᱾ ᱟᱵᱚ ᱥᱟᱱᱛᱟᱲ ᱦᱚᱯᱚᱱ ᱢᱟ ᱡᱟᱹᱥᱛᱤ ᱢᱟ ᱵᱩᱨᱩ ᱟᱲᱮ ᱛᱮᱜᱮ ᱵᱚᱱ ᱛᱟᱦᱮᱱᱟ, ᱜᱟᱰᱟ ᱟᱲᱮ, ᱵᱩᱨᱩ ᱟᱲᱮ᱾ ᱟᱫᱚ ᱫᱟᱬᱟ ᱫᱟᱬᱟ ᱛᱮᱧ ᱦᱮᱡ ᱮᱱᱟ, ᱟᱹᱭᱩᱵ ᱵᱮᱞᱟ ᱠᱟᱱᱟ᱾ ᱟᱫᱚ ᱱᱚᱰᱮ ᱢᱤᱫᱴᱟᱝ ᱜᱷᱟᱥ ᱤᱧ ᱧᱮᱞ ᱧᱟᱢ ᱠᱮᱫᱟ, ᱟᱨ ᱚᱱᱟ ᱜᱷᱟᱥ ᱨᱮᱭᱟᱜ ᱟᱹᱰᱤ ᱤᱱᱴᱟᱨᱮᱥᱴᱤᱝ ᱠᱟᱹᱦᱱᱤ ᱢᱮᱱᱟᱜᱼᱟ᱾ ᱟᱫᱚ ᱚᱱᱟ ᱟᱯᱮᱧ ᱞᱟᱹᱭ ᱟᱯᱮᱭᱟ᱾ ᱟᱨ ᱱᱟᱦᱟᱜ ᱥᱟᱨᱪ ᱠᱟᱛᱮ ᱦᱚᱸ ᱧᱮᱞ ᱛᱟᱵᱚᱱ ᱯᱮ, ᱜᱩᱜᱚᱞ ᱠᱚᱨᱮ ᱧᱮᱞ ᱯᱮ ᱱᱟᱦᱟᱜ ᱚᱱᱟ ᱵᱟᱵᱚᱛ ᱨᱮ ᱪᱮᱫ ᱠᱚ ᱨᱚᱲ ᱮᱫᱟ᱾ ᱤᱧ ᱦᱚᱸ ᱵᱟᱹᱧ ᱵᱟᱲᱟᱭ ᱠᱟᱱ ᱛᱟᱦᱮᱱᱟ᱾ ᱟᱫᱚ ᱚᱠᱚᱭ ᱠᱨᱤᱥᱤ ᱵᱤᱵᱷᱟᱜᱽ ᱠᱚᱨᱮ ᱠᱚ ᱠᱟᱹᱢᱤ ᱵᱟᱲᱟ ᱠᱟᱱᱟ, ᱩᱱᱠᱩ ᱠᱚ ᱥᱟᱶ ᱛᱟᱦᱮᱸ ᱛᱟᱦᱮᱸ ᱛᱮ ᱢᱤᱫ ᱵᱟᱨᱭᱟ ᱱᱚᱣᱟ ᱜᱷᱟᱥ ᱵᱟᱵᱚᱛ ᱨᱮᱧ ᱪᱮᱫ ᱟᱠᱟᱫᱼᱟ᱾ ᱚᱠᱟ ᱱᱚᱰᱮ ᱯᱮ ᱧᱮᱞ ᱧᱟᱢᱮᱫ ᱠᱟᱱ ᱤᱧ ᱯᱷᱮᱰ ᱨᱮ ᱱᱚᱣᱟ ᱪᱤᱨᱞᱤᱡ ᱵᱤᱨᱞᱤᱡ ᱥᱟᱠᱟᱢ ᱟᱠᱟᱱ ᱱᱚᱜᱼᱚᱭ ᱱᱚᱣᱟ ᱜᱷᱟᱥ, ᱚᱠᱚᱭ ᱫᱚ ᱱᱚᱣᱟ ᱜᱟᱡᱚᱨ ᱜᱷᱟᱥ ᱦᱚᱸᱠᱚ ᱢᱮᱛᱟᱜᱼᱟ᱾ ᱟᱨ ᱵᱟᱹᱲᱛᱤ ᱠᱟᱭ ᱛᱮᱫᱚ ᱱᱚᱣᱟ ᱫᱚ ᱤᱱᱰᱤᱭᱟ ᱨᱮᱫᱚ ᱠᱚᱝᱜᱨᱮᱥ ᱜᱷᱟᱥ ᱧᱩᱛᱩᱢ ᱛᱮᱵᱚᱱ ᱵᱟᱲᱟᱭᱟ᱾ ᱟᱫᱚ ᱚᱱᱟ ᱦᱚᱸᱧ ᱞᱟᱹᱭ ᱟᱯᱮᱭᱟ, ᱱᱚᱣᱟ ᱠᱚᱝᱜᱨᱮᱥ ᱜᱷᱟᱥ ᱪᱮᱫᱟᱜ ᱠᱚ ᱢᱮᱛᱟᱜᱼᱟ ᱟᱨ ᱱᱚᱣᱟ ᱟᱵᱚ ᱞᱟᱹᱜᱤᱫ ᱪᱮᱫ ᱯᱷᱟᱭᱫᱟ ᱢᱮᱱᱟᱜᱼᱟ, ᱪᱮᱫ ᱜᱷᱟᱴᱟ ᱢᱮᱱᱟᱜᱼᱟ᱾ ᱡᱟᱫᱟ ᱫᱚ ᱱᱚᱣᱟ ᱫᱚ ᱜᱷᱟᱴᱟ ᱜᱮ ᱢᱮᱱᱟᱜᱼᱟ, ᱥᱮ ᱱᱚᱣᱟ ᱫᱚ ᱟᱹᱰᱤ ᱢᱟᱨᱟᱝ ᱠᱷᱟᱨᱯᱟᱛᱣᱟᱨ ᱢᱮᱛᱟᱜ ᱢᱮ, ᱪᱟᱥᱟᱵᱟᱥᱟ ᱵᱟᱝ ᱦᱩᱭᱩᱜ ᱞᱮᱠᱟᱱ ᱜᱷᱟᱥ ᱦᱚᱸ ᱠᱟᱱᱟ᱾ ᱢᱟᱲᱟᱝ ᱱᱚᱣᱟ ᱵᱚᱱ ᱵᱟᱲᱟᱭ ᱞᱟᱹᱜᱤᱫ ᱱᱚᱣᱟ ᱨᱮᱭᱟᱜ ᱱᱩᱠᱥᱟᱱ ᱪᱮᱫ ᱠᱟᱱᱟ᱾ ᱢᱮᱱᱟᱠᱚ ᱠᱨᱤᱥᱤ ᱵᱤᱜᱽᱜᱟᱱ ᱨᱮ ᱱᱚᱣᱟ ᱜᱷᱟᱥ ᱡᱟᱦᱟᱸ ᱡᱟᱦᱟᱸ ᱛᱮᱜᱮ ᱡᱟᱱᱟᱢᱚᱜᱼᱟ, ᱡᱟᱦᱟᱸ ᱡᱟᱦᱟᱸ ᱴᱷᱟᱹᱭ ᱨᱮ ᱡᱟᱱᱟᱢᱚᱜᱼᱟ, ᱱᱚᱣᱟ ᱫᱚ ᱮᱴᱟᱜ ᱜᱷᱟᱥ ᱠᱚ ᱥᱮ ᱮᱴᱟᱜ ᱪᱟᱥᱟ ᱠᱚᱫᱚ ᱵᱟᱭ ᱦᱩᱭ ᱦᱚᱪᱚᱣᱟᱜᱼᱟ᱾ ᱦᱟᱥᱟ ᱩᱱᱟᱹᱜ ᱜᱮ ᱥᱤᱴᱷᱟᱹ ᱫᱟᱲᱮᱭᱟᱜᱼᱟ, ᱱᱚᱣᱟ ᱡᱟᱦᱟᱸ ᱴᱷᱮᱡ ᱡᱟᱱᱟᱢ ᱞᱮᱱᱠᱷᱟᱱ ᱚᱸᱰᱮ ᱫᱚ ᱪᱟᱥᱟᱵᱟᱥᱟ ᱵᱟᱝ ᱦᱩᱭᱩᱜᱼᱟ, ᱟᱹᱰᱤ ᱛᱮᱫ ᱜᱟᱡᱟᱲᱚᱜᱼᱟ᱾ ᱟᱨ ᱱᱚᱣᱟ ᱢᱤᱫᱴᱟᱝ ᱫᱟᱨᱮ ᱧᱮᱞ ᱫᱟᱵᱚᱱ, ᱱᱚᱜᱼᱚᱭ ᱰᱮᱡ ᱰᱮᱡ ᱫᱟᱨᱮ ᱠᱟᱱᱟ, ᱰᱮᱡ ᱰᱮᱡ ᱫᱟᱨᱮ ᱠᱟᱱᱟ᱾ ᱱᱚᱣᱟ ᱫᱟᱨᱮ ᱡᱩᱫᱤ ᱡᱚ ᱵᱟᱦᱟ ᱞᱮᱱᱠᱷᱟᱡ ᱛᱟᱠᱨᱤᱵᱟᱱ 20,000 ᱱᱚᱝᱠᱟᱱᱟᱜ ᱫᱟᱨᱮ, ᱱᱤᱭᱟᱹ ᱠᱷᱚᱡ ᱟᱨᱦᱚᱸ ᱮᱴᱟᱜᱟᱜ 20,000 ᱫᱟᱨᱮ ᱡᱟᱱᱟᱢ ᱫᱟᱲᱮᱭᱟᱜᱼᱟ, ᱩᱱᱟᱹᱜ ᱫᱟᱲᱮ ᱢᱮᱱᱟᱜᱼᱟ ᱱᱚᱣᱟ ᱜᱷᱟᱥ ᱨᱮ᱾ ᱥᱟᱶ ᱥᱟᱶᱛᱮ ᱱᱚᱣᱟ ᱨᱮᱭᱟᱜ ᱱᱩᱠᱥᱟᱱ ᱫᱚ ᱱᱚᱣᱟ ᱠᱟᱱᱟ, ᱯᱟᱹᱦᱤᱞ ᱪᱤᱡᱽ ᱢᱟ ᱪᱟᱥᱟᱵᱟᱥᱟ ᱵᱟᱝ ᱦᱩᱭᱩᱜᱼᱟ, ᱫᱚᱥᱟᱨ ᱪᱤᱡᱽ ᱰᱚᱠᱴᱚᱨ ᱦᱚᱸ ᱡᱟᱦᱟᱸᱭ ᱟᱥᱛᱷᱟᱢᱟ ᱥᱮ ᱥᱟᱦᱮᱫ ᱥᱚᱢᱵᱚᱱᱫᱷᱤᱛ ᱡᱟᱦᱟᱱ ᱵᱤᱢᱟᱨᱤ ᱢᱮᱱᱟᱜ ᱠᱷᱟᱡ ᱡᱟᱦᱟᱸᱭ ᱴᱷᱮᱱ, ᱩᱱᱤ ᱦᱟᱢᱮᱥᱟ ᱰᱚᱠᱴᱚᱨ ᱦᱚᱸᱠᱚ ᱢᱮᱛᱟᱭᱟ, ᱱᱚᱣᱟ ᱜᱷᱟᱥ ᱠᱷᱚᱡ ᱛᱷᱚᱲᱟ ᱥᱟᱺᱜᱤᱧ ᱧᱚᱜ ᱨᱮᱢ ᱛᱟᱦᱮᱱᱟ᱾ ᱱᱚᱣᱟ ᱨᱮᱭᱟᱜ ᱚᱠᱟ ᱯᱚᱞᱤᱱᱮᱥᱚᱱ ᱴᱟᱭᱤᱢ ᱠᱟᱱᱟ, ᱩᱱ ᱚᱠᱛᱮ ᱨᱮ ᱱᱚᱣᱟ ᱠᱷᱚᱡ ᱚᱱᱠᱟᱱᱟᱜ ᱥᱮᱱᱴ ᱩᱰᱩᱠᱚᱜᱼᱟ, ᱡᱟᱦᱟᱸᱭ ᱥᱟᱦᱮᱫ ᱥᱚᱢᱵᱚᱱᱫᱷᱤ ᱵᱤᱢᱟᱨᱤ ᱢᱮᱱᱟᱜ ᱛᱟᱭ ᱠᱷᱟᱡ, ᱩᱱᱤ ᱦᱚᱲ ᱫᱚ ᱟᱨ ᱛᱮᱫ ᱜᱮ ᱚᱱᱟ ᱵᱟᱹᱲᱛᱤ ᱪᱟᱞᱟᱜ ᱛᱟᱭᱟ᱾ ᱪᱮᱫ ᱞᱮᱠᱟ ᱟᱥᱛᱷᱟᱢᱟ ᱢᱮᱱᱟᱜ ᱠᱷᱟᱡ ᱟᱥᱛᱷᱟᱢᱟ ᱵᱟᱹᱲᱛᱤᱜ ᱛᱟᱭᱟ, ᱚᱱᱟ ᱤᱭᱟᱹᱛᱮ ᱚᱱᱠᱟᱱ ᱦᱚᱲ ᱞᱟᱹᱜᱤᱫ ᱦᱚᱸ ᱵᱟᱨᱚᱱ ᱜᱮᱭᱟ᱾ ᱥᱟᱶᱛᱮ ᱥᱟᱭᱮᱱᱴᱤᱥᱴᱟᱜ ᱢᱮᱱ ᱱᱚᱣᱟ ᱦᱚᱸ ᱠᱟᱱᱟ, ᱱᱚᱣᱟ ᱫᱚ ᱥᱠᱤᱱ ᱰᱤᱡᱤᱡᱽ ᱦᱚᱸᱭ ᱯᱟᱭᱫᱟᱭᱮᱫᱟ᱾ ᱪᱮᱫ ᱞᱮᱠᱟ ᱛᱤᱨᱮ ᱞᱟᱴᱠᱟᱣ ᱞᱮᱱᱠᱷᱟᱡ ᱛᱷᱚᱲᱟ ᱥᱟᱭᱜᱟᱫ ᱧᱚᱜ ᱜᱮᱭᱟ, ᱛᱚᱢ ᱜᱟᱹᱫᱩᱨᱚᱜᱼᱟ, ᱜᱟᱹᱫᱩᱨ ᱞᱮᱱᱠᱷᱟᱡ ᱚᱸᱰᱮ ᱦᱮᱸᱫᱮᱜᱼᱟ, ᱚᱱᱠᱟᱱᱟᱜ ᱥᱠᱤᱱ ᱰᱤᱡᱤᱡᱽ ᱦᱚᱸ ᱱᱚᱣᱟᱛᱮ ᱦᱩᱭ ᱫᱟᱲᱮᱭᱟᱜᱼᱟ᱾ ᱟᱫᱚ ᱱᱚᱣᱟ ᱜᱷᱟᱥ ᱫᱚ ᱤᱱᱰᱤᱭᱟ ᱨᱮᱭᱟᱜ ᱵᱟᱝ ᱠᱟᱱᱟ᱾ ᱱᱚᱣᱟ ᱢᱤᱫᱴᱟᱝ ᱟᱹᱰᱤ ᱤᱱᱴᱟᱨᱮᱥᱴᱤᱝ ᱠᱟᱛᱷᱟ ᱠᱟᱱᱟ, ᱱᱚᱣᱟ ᱜᱷᱟᱥ ᱫᱚ ᱤᱱᱰᱤᱭᱟ ᱨᱮᱭᱟᱜ ᱵᱟᱝ ᱠᱟᱱᱟ᱾ ᱛᱚ ᱤᱱᱰᱤᱭᱟ ᱨᱮᱭᱟᱜ ᱵᱟᱝ ᱠᱟᱱ ᱠᱷᱟᱡ ᱫᱚ ᱚᱠᱟ ᱨᱮᱭᱟᱜ ᱠᱟᱱᱟ ᱟᱨ ᱪᱤᱠᱟᱹᱛᱮ ᱦᱮᱡ ᱮᱱᱟ ᱤᱱᱰᱤᱭᱟ ᱨᱮ? ᱟᱨ ᱱᱚᱣᱟ ᱨᱮᱭᱟᱜ ᱜᱷᱟᱥ ᱠᱚᱝᱜᱨᱮᱥ ᱜᱷᱟᱥ ᱪᱮᱫᱟᱜ ᱵᱚᱱ ᱢᱮᱛᱟᱜ ᱠᱟᱱᱟ? ᱛᱷᱚᱲᱟ ᱜᱟᱱ ᱱᱚᱣᱟ ᱵᱟᱵᱚᱛ ᱨᱮᱧ ᱞᱟᱹᱭ ᱟᱯᱮᱭᱟ᱾ ᱞᱟᱹᱭ ᱟᱠᱚ ᱟᱵᱚᱣᱟᱜ ᱫᱤᱥᱚᱢ ᱥᱟᱹᱫᱷᱤᱱᱮᱱ ᱛᱟᱭᱱᱚᱢ 1950 ᱠᱷᱚᱱ 1960 ᱛᱟᱞᱟᱨᱮ ᱟᱵᱚ ᱵᱷᱟᱨᱚᱛ ᱡᱟᱠᱟᱛ ᱨᱮ ᱟᱹᱰᱤᱜᱟᱱ ᱟᱠᱟᱞ ᱦᱩᱭᱱᱟ, ᱥᱮ ᱡᱚᱢᱟᱜ ᱞᱟᱹᱜᱤᱫ ᱵᱚᱱ ᱛᱷᱚᱲᱟ ᱵᱚᱱ ᱢᱩᱥᱠᱤᱞ ᱧᱚᱜ ᱮᱱᱟ᱾ ᱩᱱ ᱚᱠᱛᱮ ᱨᱮ ᱵᱷᱟᱨᱚᱛ ᱥᱚᱨᱠᱟᱨᱮ ᱰᱤᱥᱤᱡᱚᱱ ᱠᱮᱫᱟ ᱵᱟᱝᱢᱟ ᱜᱩᱦᱩᱢ ᱟᱢᱮᱨᱤᱠᱟ ᱠᱷᱚᱱ ᱟᱹᱜᱩᱭ ᱨᱮᱭᱟᱜ᱾ ᱛᱚ ᱟᱢᱮᱨᱤᱠᱟ ᱠᱷᱚᱱ ᱛᱤᱨᱮ ᱜᱩᱦᱩᱢ ᱠᱚ ᱟᱹᱜᱩ ᱠᱮᱫᱟ, ᱟᱨ ᱚᱱᱟ ᱜᱩᱦᱩᱢ ᱥᱟᱶ ᱛᱮᱜᱮ ᱵᱟᱝᱢᱟ ᱱᱚᱣᱟ ᱨᱮᱭᱟᱜ ᱤᱛᱟᱹ ᱦᱚᱸ ᱦᱮᱡ ᱛᱚᱨᱟᱭᱮᱱᱟ ᱤᱱᱰᱤᱭᱟ ᱨᱮ᱾ ᱟᱨ ᱱᱚᱣᱟ ᱫᱚ ᱡᱚᱛᱚ ᱠᱷᱚᱱ ᱞᱟᱦᱟᱨᱮ ᱦᱚᱨᱤᱭᱟᱱᱟ ᱦᱩᱭᱱᱟ, ᱫᱤᱞᱞᱤ ᱦᱩᱭᱱᱟ, ᱚᱱᱟ ᱪᱷᱮᱛᱨᱚ ᱨᱮ ᱡᱟᱱᱟᱢ ᱞᱟᱦᱟᱭᱮᱱᱟ᱾ ᱜᱩᱦᱩᱢ ᱥᱟᱶᱛᱮ ᱦᱮᱡ ᱮᱱᱟ, ᱦᱚᱲ ᱜᱩᱦᱩᱢ ᱠᱚ ᱮᱨ ᱠᱮᱫᱟ, ᱚᱱᱟ ᱥᱟᱶᱛᱮ ᱱᱚᱣᱟ ᱛᱟᱦᱮᱸ ᱠᱟᱱᱟ, ᱛᱚ ᱱᱚᱣᱟ ᱡᱟᱱᱟᱢ ᱮᱱᱟ᱾ ᱟᱨ ᱵᱟᱹᱭ ᱵᱟᱹᱭᱛᱮ ᱯᱩᱨᱟᱹ ᱤᱱᱰᱤᱭᱟ ᱫᱚ ᱪᱮᱫ, ᱯᱟᱠᱤᱥᱛᱟᱱ ᱨᱮᱦᱚᱸ ᱱᱚᱣᱟ ᱵᱟᱹᱭ ᱵᱟᱹᱭᱛᱮ ᱯᱟᱥᱱᱟᱣ ᱮᱦᱚᱵ ᱮᱱᱟ᱾ ᱱᱚᱣᱟ ᱫᱚ ᱠᱷᱟᱥ ᱠᱟᱭᱛᱮ ᱧᱟᱢᱚᱜ ᱠᱟᱱᱟ ᱥᱮᱱᱴᱨᱟᱞ ᱟᱢᱮᱨᱤᱠᱟ, ᱥᱮ ᱦᱤᱱᱫᱤ ᱛᱮᱵᱚᱱ ᱢᱮᱱ ᱠᱷᱟᱡ ᱫᱚ ᱢᱚᱫᱽᱫᱷᱚ ᱟᱢᱮᱨᱤᱠᱟ᱾ ᱢᱚᱫᱽᱫᱷᱚ ᱟᱢᱮᱨᱤᱠᱟ ᱨᱮ ᱱᱚᱣᱟ ᱨᱮᱭᱟᱜ ᱤᱛᱟᱹ ᱫᱚ ᱧᱟᱢᱚᱜ ᱠᱟᱱ ᱛᱟᱦᱮᱱᱟ, ᱥᱟᱶᱛᱮ ᱜᱩᱦᱩᱢ ᱥᱟᱶᱛᱮ ᱦᱮᱡ ᱮᱱᱟ᱾ ᱱᱚᱣᱟ ᱢᱤᱫᱴᱟᱝ ᱠᱟᱛᱷᱟ ᱠᱟᱱᱟ ᱟᱵᱚ ᱤᱱᱰᱤᱭᱟ ᱨᱮ ᱱᱚᱣᱟ ᱯᱟᱥᱱᱟᱣ ᱨᱮᱭᱟᱜ᱾ ᱟᱨ ᱱᱚᱣᱟ ᱫᱚ ᱠᱚᱝᱜᱨᱮᱥ ᱜᱷᱟᱥ ᱜᱮ ᱪᱮᱫᱟᱜ ᱵᱚᱱ ᱢᱮᱛᱟᱜᱼᱟ? ᱠᱚᱝᱜᱨᱮᱥ ᱜᱷᱟᱥ ᱜᱮ ᱪᱮᱫᱟᱜ ᱠᱚ ᱢᱮᱛᱟᱜ ᱠᱟᱱᱟ? ᱠᱚᱝᱜᱨᱮᱥ ᱜᱷᱟᱥ ᱫᱚ ᱚᱱᱟ ᱤᱭᱟᱹ ᱛᱮᱠᱚ ᱢᱮᱛᱟᱜᱼᱟ, ᱵᱟᱝᱢᱟ ᱩᱱ ᱚᱠᱛᱮ ᱨᱮ 1950 ᱠᱷᱚᱱ 1960 ᱵᱤᱪ ᱨᱮ ᱠᱚᱝᱜᱨᱮᱥ ᱥᱚᱨᱠᱟᱨᱟᱜ ᱨᱟᱡᱽ ᱛᱟᱦᱮᱸ ᱠᱟᱱᱟ, ᱠᱚᱝᱜᱨᱮᱥ ᱥᱟᱥᱚᱱᱮᱫ ᱛᱟᱦᱮᱱᱟ, ᱪᱟᱞᱟᱣ ᱵᱟᱱᱟᱣᱮᱫ ᱛᱟᱦᱮᱱᱟ᱾ ᱛᱚ ᱩᱱ ᱚᱠᱛᱮ ᱨᱮᱜᱮ ᱚᱱᱟ ᱜᱩᱦᱩᱢ ᱠᱚ ᱟᱹᱜᱩ ᱠᱮᱫᱟ ᱠᱚᱝᱜᱨᱮᱥ ᱥᱚᱨᱠᱟᱨ ᱚᱠᱛᱮ ᱨᱮᱜᱮ, ᱟᱨ ᱥᱟᱶᱛᱮ ᱱᱚᱣᱟ ᱜᱷᱟᱥ ᱦᱮᱡ ᱮᱱᱟ, ᱚᱱᱟ ᱤᱭᱟᱹᱛᱮ ᱤᱱᱰᱤᱭᱟ ᱨᱮᱫᱚ ᱱᱚᱣᱟ ᱠᱚᱝᱜᱨᱮᱥ ᱜᱷᱟᱥ ᱦᱚᱸᱠᱚ ᱢᱮᱛᱟᱣᱟᱫᱟ᱾ ᱟᱨ ᱱᱤᱛ ᱵᱚᱱ ᱧᱮᱞ ᱠᱮᱭᱟ ᱡᱟᱫᱟ ᱠᱟᱭᱛᱮ ᱱᱚᱣᱟ ᱜᱷᱟᱥ ᱥᱠᱨᱤᱱ ᱨᱮ ᱧᱮᱞ ᱦᱚᱪᱚ ᱯᱮᱭᱟ, ᱜᱟᱰᱟ ᱟᱲᱮ ᱛᱮᱦᱚᱸ ᱯᱮ ᱧᱮᱞ ᱧᱟᱢᱟ, ᱥᱚᱲᱚᱠ ᱟᱲᱮ ᱛᱮᱯᱮ ᱧᱮᱞ ᱧᱟᱢᱟ, ᱨᱮᱞᱣᱮ ᱴᱨᱮᱠ ᱥᱟᱭᱤᱰ ᱨᱮᱦᱚᱸ ᱯᱮ ᱧᱮᱞ ᱧᱟᱢᱟ᱾ ᱟᱨ ᱛᱤᱱᱟᱹᱜ ᱠᱷᱟᱹᱞᱤ ᱯᱞᱚᱴ ᱛᱟᱦᱮᱱᱟ, ᱚᱠᱟ ᱨᱮᱫᱚ ᱪᱟᱥᱟᱵᱟᱥᱟ ᱛᱷᱚᱲᱟ ᱠᱚᱢ ᱧᱚᱜ ᱦᱩᱭᱩᱜ ᱠᱟᱱᱟ, ᱵᱟᱵᱚᱱ ᱪᱟᱥᱟᱵᱟᱥᱟ ᱜᱚᱫ ᱮᱫᱟ, ᱚᱱᱠᱟᱱᱟᱜ ᱯᱞᱚᱴ ᱨᱮᱦᱚᱸ ᱱᱚᱣᱟ ᱜᱷᱟᱥ ᱟᱹᱰᱤ ᱡᱟᱫᱟ ᱵᱚᱱ ᱧᱮᱞ ᱧᱟᱢᱟ᱾ ᱟᱨ ᱱᱚᱣᱟ ᱢᱟᱨᱟᱣ ᱞᱟᱹᱜᱤᱫ ᱵᱷᱟᱨᱚᱛ ᱥᱚᱨᱠᱟᱨ ᱟᱹᱰᱤ ᱜᱟᱱᱮ ᱯᱨᱚᱭᱟᱥ ᱠᱮᱫᱟ, ᱯᱟᱠᱤᱥᱛᱟᱱ ᱨᱮᱦᱚᱸ ᱟᱹᱰᱤ ᱜᱟᱱ ᱠᱚ ᱯᱨᱚᱭᱟᱥ ᱠᱮᱫᱟ᱾ ᱟᱨ ᱱᱚᱣᱟ ᱨᱮᱭᱟᱜ ᱢᱤᱫᱴᱟᱝ ᱠᱷᱩᱵᱤ ᱠᱟᱱᱟ, ᱱᱚᱣᱟ ᱜᱮᱫ ᱠᱟᱛᱮᱢ ᱜᱤᱰᱤ ᱞᱮᱠᱷᱟᱱ ᱱᱚᱣᱟ ᱟᱨᱛᱮ ᱰᱷᱮᱨᱚᱜᱼᱟ᱾ ᱱᱚᱣᱟ ᱡᱟᱦᱟᱸ ᱨᱮᱢ ᱜᱤᱰᱤᱭᱟ ᱚᱸᱰᱮ ᱠᱷᱚᱱ ᱱᱚᱣᱟ ᱯᱟᱥᱱᱟᱜᱼᱟ᱾ ᱚᱱᱟ ᱤᱭᱟᱹᱛᱮ ᱱᱚᱣᱟᱢ ᱜᱮᱫ ᱠᱷᱟᱡ ᱫᱚ ᱨᱮᱦᱮᱫ ᱠᱷᱚᱡ ᱜᱮ ᱚᱪᱚᱜᱽ ᱢᱮ ᱟᱨ ᱱᱚᱣᱟ ᱫᱚ ᱡᱮᱨᱮᱫ ᱜᱤᱰᱤ ᱠᱟᱜ ᱦᱩᱭᱩᱜᱼᱟ᱾ ᱟᱭᱢᱟ ᱞᱮᱠᱟᱱᱟᱜ ᱯᱨᱚᱭᱟᱥ ᱥᱚᱨᱠᱟᱨᱮ ᱞᱟᱜᱟᱣ ᱞᱮᱫᱟ, ᱢᱮᱱᱠᱷᱟᱱ ᱱᱚᱣᱟ ᱠᱚᱱᱴᱨᱳᱞ ᱨᱮ ᱵᱟᱝ ᱦᱮᱡ ᱠᱟᱱᱟ ᱱᱤᱛ ᱦᱟᱹᱵᱤᱡ᱾ ᱱᱚᱣᱟ ᱵᱷᱟᱨᱚᱛ ᱥᱚᱨᱠᱟᱨᱟᱜ ᱢᱤᱫᱴᱟᱝ ᱟᱹᱰᱤ ᱢᱟᱨᱟᱝ ᱵᱷᱟᱵᱽᱱᱟ ᱨᱮᱭᱟᱜ ᱠᱟᱛᱷᱟ ᱠᱟᱱᱟ, ᱱᱚᱣᱟ ᱜᱷᱟᱥ ᱠᱚᱱᱴᱨᱳᱞ ᱨᱮ ᱵᱟᱭ ᱟᱹᱜᱩ ᱫᱟᱲᱮᱭᱟᱜ ᱠᱟᱱᱟ᱾ ᱟᱨ ᱱᱚᱣᱟ ᱫᱚ ᱡᱟᱱᱣᱟᱨ ᱦᱚᱸ ᱵᱟᱠᱚ ᱡᱚᱢᱟ, ᱛᱤᱡᱩ ᱦᱚᱸ ᱵᱟᱠᱚ ᱛᱤᱡᱩᱭᱟ, ᱩᱱᱟᱹᱜ ᱠᱷᱟᱛᱟᱨᱱᱟᱠ ᱜᱷᱟᱥ ᱠᱟᱱᱟ᱾ ᱱᱚᱣᱟ ᱫᱚ ᱮᱠᱮᱱ ᱠᱚ ᱡᱚᱢ ᱠᱷᱟᱱ ᱥᱚᱨᱠᱟᱨ ᱢᱤᱫ ᱞᱮᱠᱟᱱ ᱡᱤᱣᱤᱭᱟᱱ ᱠᱚ, ᱠᱟᱹᱴᱤᱡ ᱠᱟᱹᱴᱤᱡ ᱡᱤᱣᱤᱭᱟᱱ ᱠᱚ, ᱥᱠᱨᱤᱱ ᱨᱮ ᱧᱮᱞ ᱦᱚᱪᱚ ᱯᱮᱭᱟ ᱦᱟᱸᱜ, ᱠᱟᱹᱴᱤᱡ ᱠᱟᱹᱴᱤᱡ ᱡᱤᱣᱤᱭᱟᱱ ᱠᱚ ᱟᱹᱜᱩ ᱠᱟᱛᱮ ᱞᱟᱜᱟ ᱵᱟᱲᱟ ᱞᱮᱫ ᱠᱚᱣᱟ᱾ ᱩᱱᱠᱩ ᱡᱟ ᱠᱚ ᱡᱚᱢ ᱢᱟᱨᱪᱟ ᱞᱮᱫᱟ᱾ ᱟᱨ ᱯᱟᱥᱮᱡ ᱩᱱᱠᱩᱣᱟᱜ ᱧᱩᱛᱩᱢ ᱛᱟᱦᱮᱸ ᱠᱟᱱᱟ ᱢᱮᱠᱥᱤᱠᱟᱱ ᱵᱤᱴᱟᱞ, ᱠᱟᱹᱴᱤᱡ ᱠᱟᱹᱴᱤᱡ, ᱟᱵᱚ ᱫᱚ ᱩᱨᱩ ᱞᱮᱠᱟ ᱵᱚᱱ ᱢᱮᱱ ᱫᱟᱲᱮ ᱠᱮᱭᱟ, ᱠᱟᱹᱴᱤᱡ ᱠᱟᱹᱴᱤᱡ ᱟᱨᱟᱜ ᱟᱨᱟᱜ ᱠᱚ ᱧᱮᱞᱚᱜᱼᱟ᱾ ᱩᱱᱠᱩ ᱱᱚᱣᱟ ᱠᱚ ᱡᱚᱢᱟ᱾ ᱛᱚ ᱩᱱᱠᱩ ᱦᱚᱸ ᱛᱤᱱᱟᱹᱜ ᱮ ᱞᱟᱜᱟᱣ ᱠᱚᱣᱟ? ᱱᱤᱛ ᱦᱚᱸ ᱥᱚᱨᱠᱟᱨ ᱩᱱᱠᱩᱭ ᱞᱟᱜᱟᱣᱮᱫ ᱠᱚᱜᱮᱭᱟ ᱡᱚᱢ ᱢᱟᱨᱟᱣ ᱦᱚᱪᱚ ᱠᱚ ᱞᱟᱹᱜᱤᱫ, ᱢᱮᱱᱠᱷᱟᱱ ᱵᱟᱝ ᱢᱟᱨᱟᱜ ᱠᱟᱱᱟ᱾ ᱛᱚ ᱢᱤᱫᱴᱟᱝ ᱠᱟᱹᱴᱤᱡ ᱢᱟᱪᱷᱟ ᱤᱱᱯᱷᱚᱨᱢᱮᱥᱚᱱ ᱟᱯᱮ ᱛᱟᱞᱟᱨᱮᱧ ᱟᱹᱜᱩ ᱠᱮᱫᱟ᱾ ᱪᱮᱫ ᱞᱮᱠᱟ ᱯᱮ ᱟᱴᱠᱟᱨ ᱠᱮᱫᱟ? ᱟᱯᱮ ᱠᱚᱢᱮᱱᱴ ᱠᱟᱛᱮ ᱡᱟᱹᱨᱩᱲ ᱯᱮ ᱞᱟᱹᱭᱟᱹᱧᱟᱹ᱾ ᱪᱮᱫ ᱱᱚᱣᱟ ᱜᱷᱟᱥ ᱵᱟᱵᱚᱫ ᱨᱮ ᱞᱟᱦᱟ ᱠᱷᱚᱱ ᱯᱮ ᱵᱟᱰᱟᱭ ᱠᱟᱱ ᱛᱟᱦᱮᱱᱟ ᱥᱮ ᱵᱟᱝ, ᱚᱱᱟ ᱠᱚᱢᱮᱱᱴ ᱠᱟᱛᱮ ᱯᱮ ᱞᱟᱹᱭᱟᱹᱧᱟᱹ᱾